ᱯᱤᱨᱴᱟᱬ ᱯᱨᱚᱠᱷᱚᱸᱰ ᱫᱚ ᱟᱵᱚ ᱱᱚᱰᱮ ᱥᱤᱰᱩᱞ ᱮᱨᱤᱭᱟ ᱞᱮᱠᱟᱛᱮ ᱱᱚᱰᱮ ᱡᱚᱛᱚ ᱯᱩᱨᱟ ᱯᱨᱚᱠᱷᱚᱸᱰ ᱨᱮᱭᱟᱜ ᱛᱤᱱᱟᱹᱜ ᱟᱹᱛᱩ ᱢᱮᱱᱟᱜᱼᱟ, ᱚᱱᱟ ᱟᱹᱛᱩ ᱟᱹᱛᱩ ᱨᱮ ᱜᱨᱟᱢ ᱥᱚᱵᱷᱟ ᱵᱚᱱ ᱠᱮᱴᱮᱡᱟ᱾ ᱟᱨ ᱥᱚᱨᱠᱟᱨᱟᱜ ᱱᱚᱣᱟ ᱯᱮᱥᱟ ᱠᱟᱹᱱᱩᱱ ᱨᱮ ᱚᱠᱟᱴᱟᱜ ᱟᱴ ᱠᱚᱢᱤᱴᱤ ᱢᱮᱱᱟᱜᱼᱟ, ᱚᱱᱟ ᱟᱴ ᱠᱚᱢᱤᱴᱤ ᱵᱚᱱ ᱜᱚᱴᱷᱚᱱᱟ᱾ ᱟᱨ ᱡᱮ ᱱᱚᱰᱮ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱚᱱᱟ ᱢᱟᱹᱡᱷᱤ ᱯᱟᱨᱜᱟᱱᱟ ᱥᱤᱥᱴᱮᱢ ᱦᱚᱸᱵᱚᱱ ᱢᱚᱡᱽᱵᱩᱛᱟ᱾ ᱟᱨ ᱚᱱᱟ ᱞᱮᱠᱟᱛᱮ ᱟᱵᱚ ᱱᱚᱰᱮ ᱵᱚᱱ ᱠᱟᱵᱽᱡᱟᱭᱟ᱾ ᱪᱮᱫᱟᱜ ᱮᱱᱛᱮ ᱱᱚᱣᱟ ᱫᱚ ᱪᱮᱫ ᱠᱚ ᱢᱮᱱᱟ, ᱟᱵᱚᱣᱟᱜ ᱚᱫᱷᱤᱠᱟᱨ ᱠᱟᱱᱟ᱾ ᱡᱮᱭᱥᱮ ᱟᱞᱮ ᱠᱟᱴᱷᱤᱠᱩᱱᱰ ᱨᱮ ᱚᱸᱰᱮ 2005 ᱠᱷᱚᱡ ᱞᱮ ᱞᱟᱹᱲᱦᱟᱹᱭᱱᱟ, 2012 ᱦᱟᱹᱵᱤᱡ᱾ ᱚᱸᱰᱮ ᱫᱚ ᱠᱳᱢᱯᱟᱱᱤ, ᱯᱮᱭᱟ ᱯᱩᱱᱭᱟ ᱠᱳᱢᱯᱟᱱᱤ ᱠᱚ ᱯᱷᱮᱰᱚᱜ ᱠᱟᱱ ᱛᱟᱦᱮᱱᱟ, ᱟᱨ ᱩᱱ ᱨᱮᱫᱚ ᱥᱤᱵᱩ ᱥᱚᱨᱮᱱ ᱢᱩᱠᱷᱭᱚᱢᱚᱱᱛᱨᱤ ᱛᱟᱦᱮᱸ ᱠᱟᱱᱟ᱾ ᱟᱨ ᱚᱸᱰᱮ ᱠᱳᱢᱯᱟᱱᱤ, ᱥᱤᱵᱩ ᱥᱚᱨᱮᱱ ᱢᱩᱠᱷᱭᱚᱢᱚᱱᱛᱨᱤ ᱛᱟᱦᱮᱸ ᱠᱟᱱᱟ, ᱠᱳᱢᱯᱟᱱᱤ ᱚᱸᱰᱮᱱᱟᱜ ᱡᱟᱢᱤᱱᱮ ᱮᱢᱟᱣᱟᱠᱚ ᱠᱟᱱ ᱛᱟᱦᱮᱱᱟ᱾ ᱟᱨ ᱡᱟᱢᱤᱱ ᱫᱚ ᱚᱸᱰᱮ ᱟᱞᱮ ᱞᱮ ᱵᱤᱥᱛᱷᱟᱯᱤᱛ ᱠᱚᱜᱼᱟ ᱱᱚᱣᱟ ᱞᱮᱠᱟᱛᱮ, ᱠᱳᱞ ᱢᱟᱭᱤᱱᱥ ᱵᱮᱱᱟᱣ ᱠᱚᱜᱼᱟ, ᱯᱟᱣᱟᱨ ᱯᱞᱟᱱᱴ ᱟᱨ ᱰᱮᱢ, ᱟᱨ ᱚᱸᱰᱮ ᱥᱤᱠᱟᱨᱤᱯᱟᱲᱟ ᱯᱨᱚᱠᱷᱚᱸᱰ, ᱠᱟᱴᱷᱤᱠᱩᱱᱰ ᱯᱨᱚᱠᱷᱚᱸᱰ ᱟᱨ ᱫᱩᱢᱠᱟ ᱯᱨᱚᱠᱷᱚᱸᱰ ᱫᱚ ᱩᱡᱟᱹᱲ ᱠᱚᱜᱼᱟ᱾ ᱟᱨ ᱚᱸᱰᱮ ᱜᱨᱟᱢ ᱥᱚᱵᱷᱟ ᱞᱮ ᱢᱚᱡᱽᱵᱩᱛ ᱠᱮᱫᱟ, ᱟᱨ ᱜᱨᱟᱢ ᱥᱚᱵᱷᱟ ᱢᱚᱡᱽᱵᱩᱛ ᱠᱮᱫ ᱞᱮᱠᱟᱛᱮ ᱚᱸᱰᱮ SPT act ᱟᱨ ᱢᱟᱹᱡᱷᱤ ᱯᱟᱨᱜᱟᱱᱟ ᱥᱤᱥᱴᱮᱢ ᱟᱨ ᱯᱮᱥᱟ ᱠᱟᱹᱱᱩᱱ, ᱱᱚᱣᱟ ᱯᱮᱭᱟ ᱮᱠᱴ ᱞᱮᱠᱟᱛᱮ ᱚᱸᱰᱮ ᱦᱚᱲ ᱞᱮ ᱡᱟᱜᱽᱨᱩᱠ ᱠᱮᱫ ᱠᱚᱣᱟ ᱟᱨ ᱞᱟᱹᱲᱦᱟᱹᱭ ᱦᱩᱭᱱᱟ᱾ ᱟᱨ ᱥᱚᱨᱠᱟᱨ ᱦᱚᱸ, ᱥᱚᱨᱠᱟᱨ ᱚᱸᱰᱮ ᱵᱟᱞᱮ ᱯᱷᱮᱰ ᱦᱚᱪᱚᱣᱟᱫᱮᱭᱟ ᱟᱨ ᱠᱳᱢᱯᱟᱱᱤ ᱦᱚᱸ ᱵᱟᱞᱮ ᱯᱷᱮᱰ ᱦᱚᱪᱚᱣᱟᱫᱮᱭᱟ᱾ ᱟᱨ ᱥᱚᱨᱠᱟᱨ ᱯᱩᱨᱟ ᱠᱳᱢᱯᱟᱱᱤ ᱯᱷᱮᱵᱚᱨ ᱨᱮ ᱛᱟᱦᱮᱸ ᱠᱟᱱᱟ ᱥᱤᱵᱩ ᱥᱚᱨᱮᱱ᱾ ᱟᱨ ᱚᱸᱰᱮ ᱟᱭᱳ ᱦᱚᱲ ᱠᱚ, ᱵᱟᱵᱟ ᱦᱚᱲ ᱠᱚ, ᱟᱭᱳ ᱦᱚᱲ ᱜᱮ ᱱᱮᱛᱨᱩᱛᱣ ᱨᱮᱞᱮ ᱤᱭᱟᱹ ᱠᱮᱫ ᱠᱚᱣᱟ, ᱡᱟᱜᱽᱨᱩᱠ ᱠᱮᱫ ᱠᱚᱣᱟᱞᱮ ᱠᱟᱹᱱᱩᱱᱤ ᱨᱩᱯ ᱛᱮ, ᱟᱨ ᱚᱸᱰᱮ ᱟᱞᱮ ᱞᱮ ᱡᱤᱛᱟᱹᱣ ᱮᱱᱟ᱾ ᱚᱱᱟ ᱞᱮᱠᱟᱛᱮ ᱛᱤᱦᱤᱧ ᱱᱚᱰᱮ ᱟᱭᱢᱟ ᱞᱮᱠᱟᱱᱟᱜ ᱡᱤᱛᱟᱹᱣ ᱨᱮᱭᱟᱜ ᱠᱟᱱᱟ᱾ ᱟᱨ ᱞᱟᱦᱟᱛᱮ ᱱᱚᱰᱮ ᱨᱮᱞᱤ ᱛᱟᱦᱮᱸ ᱠᱟᱱᱟ ᱟᱨ ᱥᱚᱵᱷᱟ ᱛᱟᱦᱮᱸ ᱠᱟᱱᱟ, ᱚᱱᱟ ᱨᱮᱦᱚᱸ ᱟᱭᱢᱟ ᱠᱟᱛᱷᱟᱧ ᱟᱸᱡᱚᱢ ᱠᱮᱫᱟ ᱡᱮ ᱦᱮᱢᱚᱱᱛ ᱥᱚᱨᱮᱱ ᱢᱩᱠᱷᱭᱚᱢᱚᱱᱛᱨᱤ ᱫᱚ ᱱᱚᱰᱮ ᱱᱩᱠᱩ ᱡᱮᱱ ᱫᱷᱚᱨᱚᱢ ᱣᱟᱞᱟ ᱱᱮᱛᱟ ᱠᱚ ᱴᱷᱮᱱ ᱯᱚᱭᱥᱟᱭ ᱦᱟᱛᱟᱣ ᱮᱫᱟ ᱟᱨ ᱡᱮᱱ ᱯᱚᱠᱷ ᱨᱮ ᱱᱚᱰᱮ ᱯᱷᱮᱵᱚᱨ ᱫᱟᱭ᱾ ᱟᱫᱚ ᱚᱱᱟ ᱤᱭᱟᱹᱛᱮ ᱢᱤᱫᱴᱮᱡ ᱠᱳᱢᱯᱟᱱᱤ ᱟᱨ ᱢᱤᱫᱴᱮᱡ ᱱᱩᱠᱩ ᱡᱮᱱ ᱫᱷᱚᱨᱚᱢ ᱣᱟᱞᱟ, ᱱᱚᱣᱟ ᱫᱚ ᱮᱠ ᱞᱮᱠᱟ ᱠᱟᱱ ᱜᱮᱭᱟ ᱟᱨ ᱱᱚᱣᱟ ᱯᱚᱭᱥᱟ ᱨᱮᱭᱟᱜ ᱠᱷᱮᱞ ᱠᱟᱱᱟ᱾ ᱚᱱᱟ ᱤᱭᱟᱹᱛᱮ ᱟᱵᱚ ᱠᱟᱹᱱᱩᱱ ᱞᱮᱠᱟᱛᱮ ᱱᱚᱰᱮ ᱵᱚᱱ ᱠᱟᱵᱽᱡᱟᱭᱟ᱾ ᱟᱨ ᱱᱚᱰᱮ ᱛᱤᱱᱟᱹᱜ ᱦᱚᱲ ᱵᱚᱱ ᱦᱮᱡ ᱠᱟᱱᱟ, ᱟᱞᱟᱜᱽ ᱟᱞᱟᱜᱽ ᱡᱟᱭᱜᱟ ᱠᱷᱚᱱ ᱦᱚᱸ ᱱᱚᱰᱮ ᱦᱮᱡ ᱠᱟᱛᱮ ᱜᱚᱲᱚ ᱜᱚᱯᱚᱲᱚ ᱦᱩᱭᱩᱜᱼᱟ᱾ ᱟᱨ ᱱᱚᱰᱮ ᱯᱤᱨᱴᱟᱬ ᱯᱨᱚᱠᱷᱚᱸᱰ ᱨᱮ ᱛᱤᱱᱟᱹᱜ ᱟᱹᱛᱩ ᱢᱮᱱᱟᱜᱼᱟ, ᱯᱨᱚᱛᱮᱠ ᱟᱹᱛᱩ ᱨᱮ ᱜᱨᱟᱢ ᱥᱚᱵᱷᱟ ᱵᱚᱱ ᱜᱚᱴᱷᱚᱱᱟ᱾ ᱟᱨ ᱱᱚᱰᱮ ᱛᱤᱱᱟᱹᱜ ᱠᱚ ᱱᱮᱛᱨᱩᱛᱣᱚᱭᱮᱫᱟ ᱟᱨ ᱛᱤᱱᱟᱹᱜ ᱱᱮᱛᱟ ᱠᱚ ᱱᱚᱰᱮ ᱢᱮᱱᱟᱜ ᱠᱚ ᱛᱟᱵᱚᱱᱟ, ᱱᱚᱰᱮ ᱞᱳᱠᱟᱞ ᱣᱟᱞᱟ, ᱩᱱᱠᱩ ᱵᱚᱱ ᱜᱚᱲᱚ ᱟᱠᱚᱣᱟ ᱟᱨ ᱫᱟᱲᱮ ᱵᱚᱱ ᱮᱢᱟ ᱠᱚᱣᱟ᱾ ᱟᱨ ᱩᱱᱠᱩ ᱟᱜᱟᱨ ᱢᱟᱱ ᱞᱤᱭᱟ ᱮᱠ ᱥᱤᱠᱟᱱᱫᱟᱨ ᱠᱟᱱ ᱠᱷᱟᱱ ᱱᱚᱰᱮ 1000 ᱥᱤᱠᱟᱱᱫᱟᱨ ᱵᱚᱱ ᱯᱟᱭᱫᱟ ᱠᱚᱣᱟ, ᱢᱤᱫᱴᱮᱡ ᱜᱩᱨᱩ ᱠᱟᱱ ᱠᱷᱟᱱ 1000 ᱜᱩᱨᱩ ᱵᱚᱱ ᱯᱟᱭᱫᱟ ᱠᱚᱣᱟ᱾ ᱚᱱᱟ ᱤᱭᱟᱹᱛᱮ ᱱᱚᱰᱮ ᱠᱷᱚᱱ ᱢᱤᱫᱴᱮᱡ ᱯᱩᱨᱟᱹ ᱡᱷᱟᱲᱠᱷᱚᱸᱰ ᱨᱮᱭᱟᱜ ᱤᱭᱟᱹ ᱵᱤᱜᱩᱞ ᱵᱚᱱ ᱯᱷᱩᱠᱟᱹᱣᱟ᱾ ᱟᱫᱚ ᱚᱱᱟ ᱤᱭᱟᱹᱛᱮ ᱜᱨᱟᱢ ᱥᱚᱵᱷᱟ ᱫᱚ ᱡᱚᱛᱚ ᱠᱷᱚᱡ ᱠᱟᱱᱟ᱾ ᱟᱨ ᱪᱮᱫ ᱠᱚ ᱢᱮᱱᱟ, ᱵᱤᱫᱷᱟᱱ ᱥᱚᱵᱷᱟ ᱠᱷᱚᱡ ᱦᱚᱸ, ᱥᱚᱝᱥᱚᱫ ᱠᱷᱚᱡ ᱦᱚᱸ ᱜᱨᱟᱢ ᱥᱚᱵᱷᱟ ᱫᱚ ᱞᱟᱹᱴᱩ ᱜᱮᱭᱟ᱾ ᱟᱫᱚ ᱚᱱᱟ ᱤᱭᱟᱹᱛᱮ ᱜᱨᱟᱢ ᱥᱚᱵᱷᱟ ᱫᱚ ᱡᱚᱛᱚ ᱠᱷᱚᱡ ᱞᱟᱦᱟᱨᱮ ᱱᱚᱰᱮ ᱢᱮᱱᱟᱜᱼᱟ᱾ ᱱᱚᱰᱮ ᱫᱚ ᱡᱮᱱ ᱫᱷᱚᱨᱚᱢ ᱫᱚ ᱵᱟᱫ ᱨᱮᱭᱟᱜ ᱠᱟᱱᱟ᱾ ᱟᱨ ᱱᱚᱰᱮ ᱡᱮᱱ ᱫᱷᱚᱨᱚᱢᱮ ᱢᱮᱱᱟ ᱵᱚᱞᱮ ᱥᱚᱨᱠᱟᱨᱮ ᱢᱮᱛᱟᱣᱟᱭᱟ, ᱤᱧ ᱫᱚ ᱱᱚᱰᱮ ᱵᱟᱹᱧ ᱯᱩᱡᱟᱹ ᱯᱟᱴ ᱦᱚᱪᱚᱜᱼᱟ᱾ ᱱᱚᱰᱮ ᱫᱚ ᱱᱩᱭ ᱵᱟᱵᱟᱭ ᱢᱮᱱ ᱠᱮᱫ ᱞᱮᱠᱟ ᱡᱮ ᱱᱚᱰᱮ ᱫᱚ ᱟᱵᱚ ᱫᱚ ᱜᱟᱹᱭ ᱠᱚᱵᱚᱱ ᱯᱩᱡᱟᱹᱭᱮᱫ ᱠᱚᱣᱟ, ᱥᱩᱠᱨᱤ ᱠᱚ, ᱢᱮᱨᱚᱢ ᱠᱚ ᱥᱚᱦᱨᱟᱭ ᱠᱚᱨᱮ, ᱟᱨ ᱥᱤᱢ ᱠᱚᱵᱚᱱ ᱯᱩᱡᱟᱹᱭᱮᱫ ᱠᱚᱣᱟ᱾ ᱟᱫᱚ ᱚᱱᱟᱛᱮ ᱩᱱᱤᱭ ᱢᱮᱱᱟ ᱱᱚᱰᱮ ᱫᱚ ᱥᱤᱢ ᱥᱩᱠᱨᱤ ᱡᱟᱦᱟᱱᱟᱜ ᱵᱟᱝ ᱪᱟᱞᱟᱜᱼᱟ, ᱢᱟᱝᱥᱟᱦᱟᱨᱤ ᱵᱟᱝ ᱪᱟᱞᱟᱜᱼᱟ᱾ ᱱᱚᱰᱮ ᱟᱵᱚ ᱫᱚ ᱟᱵᱚᱣᱟᱜ ᱥᱚᱢᱟᱡᱽ ᱞᱮᱠᱟ ᱵᱚᱱ ᱪᱟᱞᱟᱜᱼᱟ, ᱟᱵᱚᱣᱟᱜ ᱯᱚᱨᱚᱢᱯᱚᱨᱟ ᱞᱮᱠᱟ ᱛᱮᱵᱚᱱ ᱪᱟᱞᱟᱣ ᱵᱟᱱᱟᱣᱟ, ᱟᱨ ᱱᱩᱠᱩᱣᱟᱜ ᱫᱷᱚᱨᱚᱢ ᱞᱮᱠᱟᱛᱮ ᱥᱚᱨᱠᱟᱨ ᱫᱚ ᱵᱟᱵᱚᱱ ᱪᱟᱞᱟᱣ ᱦᱚᱪᱚᱭᱟ᱾ ᱟᱫᱚ ᱚᱱᱟ ᱤᱭᱟᱹᱛᱮ ᱱᱚᱰᱮ ᱡᱚᱛᱚ ᱠᱷᱚᱡ ᱞᱟᱦᱟᱨᱮ ᱯᱩᱨᱟᱹ ᱯᱨᱚᱠᱷᱚᱸᱰ ᱨᱮ ᱟᱵᱚ ᱟᱛᱳ ᱟᱛᱳ ᱨᱮ ᱜᱨᱟᱢ ᱥᱚᱵᱷᱟ ᱵᱚᱱ ᱜᱚᱴᱷᱚᱱᱟ᱾ ᱱᱚᱣᱟ ᱤᱧᱟᱹᱜ ᱯᱨᱚᱥᱛᱟᱵ ᱠᱟᱱᱟ᱾ ᱟᱨ ᱱᱚᱰᱮ ᱠᱷᱚᱡ ᱜᱮ ᱵᱚᱞᱮ ᱫᱟᱲᱮ ᱟᱨ ᱛᱟᱠᱚᱛ ᱫᱚ ᱯᱟᱭᱫᱟ ᱦᱩᱭᱩᱜᱼᱟ᱾ ᱵᱟᱠᱷᱟᱡ ᱠᱚ ᱢᱮᱱᱟ, ᱱᱩᱠᱩ ᱚᱠᱟ ᱠᱷᱚᱡ ᱠᱚ ᱦᱮᱡ ᱠᱟᱱᱟ, ᱱᱚᱰᱮ ᱠᱚ ᱵᱷᱟᱥᱚᱱ ᱦᱚᱴᱚ ᱠᱟᱜ ᱠᱟᱱᱟ, ᱱᱚᱰᱮᱱᱟᱜ ᱜᱨᱟᱢ ᱥᱚᱵᱷᱟ ᱢᱟ ᱪᱮᱫ ᱤᱭᱟᱹ ᱜᱮ ᱵᱟᱹᱱᱩᱜᱼᱟ, ᱢᱚᱡᱽᱵᱩᱛ ᱵᱟᱹᱱᱩᱜᱼᱟ, ᱟᱨ ᱱᱚᱰᱮᱱ ᱠᱚ ᱦᱚᱲᱟᱜ ᱮᱵᱷᱮᱱ ᱵᱟᱹᱱᱩᱜᱼᱟ, ᱡᱟᱜᱽᱨᱩᱠ ᱵᱟᱹᱱᱩᱜᱼᱟ᱾ ᱚᱱᱟ ᱤᱭᱟᱹᱛᱮ ᱱᱚᱰᱮ ᱠᱷᱚᱡ ᱟᱵᱚ ᱫᱤᱥᱟ ᱱᱤᱨᱫᱮᱥ ᱜᱨᱟᱢ ᱥᱚᱵᱷᱟ ᱠᱷᱚᱡ ᱵᱚᱱ ᱥᱚᱨᱠᱟᱨ ᱵᱚᱱ ᱮᱢᱟᱭᱟ ᱯᱨᱚᱥᱛᱟᱵ, ᱟᱨ ᱨᱟᱡᱽᱯᱟᱞ ᱦᱚᱸᱵᱚᱱ ᱮᱢᱟᱭᱟ᱾ ᱟᱞᱮ ᱫᱚ ᱱᱚᱰᱮ ᱡᱚᱛᱚ ᱯᱤᱨᱴᱟᱲ ᱯᱨᱚᱠᱷᱚᱸᱰ ᱨᱮ ᱛᱤᱱᱟᱹᱜ ᱟᱹᱛᱩ ᱢᱮᱱᱟᱜᱼᱟ, ᱟᱞᱮ ᱫᱚ ᱱᱚᱰᱮ ᱥᱤᱰᱩᱞ ᱪᱷᱮᱛᱨᱚ ᱞᱮᱠᱟᱛᱮ ᱱᱚᱰᱮ ᱟᱞᱮᱭᱟᱜ ᱯᱮᱥᱟ ᱠᱟᱹᱱᱩᱱ ᱢᱮᱱᱟᱜᱼᱟ᱾ ᱯᱮᱥᱟ ᱠᱟᱹᱱᱩᱱ ᱪᱟᱦᱮ ᱱᱚᱰᱮ ᱡᱷᱟᱲᱠᱷᱚᱸᱰ ᱥᱚᱨᱠᱟᱨᱮ ᱵᱮᱱᱟᱣ ᱟᱠᱟᱫ ᱵᱟᱭ ᱵᱮᱱᱟᱣ ᱟᱠᱟᱫ, ᱢᱮᱱᱠᱷᱟᱱ 1996 ᱨᱮ ᱵᱮᱱᱟᱣ ᱠᱟᱱᱟ ᱯᱮᱥᱟ ᱠᱟᱹᱱᱩᱱ᱾ ᱩᱱᱤ ᱢᱮᱱ ᱠᱟᱫᱟ, ᱠᱮᱱᱫᱨᱚ ᱥᱚᱨᱠᱟᱨ, ᱡᱟᱦᱟᱸᱭ ᱥᱚᱨᱠᱟᱨ ᱵᱟᱭ ᱵᱮᱱᱟᱣᱟ, ᱥᱚᱛᱚ 1 ᱥᱟᱞ ᱚᱱᱟ ᱫᱚ ᱞᱟᱹᱜᱩᱜᱼᱟ, 1 ᱥᱟᱞ ᱨᱮ᱾ ᱚᱱᱟ ᱤᱭᱟᱹᱛᱮ ᱟᱵᱚ ᱚᱱᱟ ᱞᱮᱠᱟᱛᱮ ᱱᱚᱰᱮ ᱵᱚᱱ ᱞᱟᱹᱲᱦᱟᱹᱭ ᱫᱟᱲᱮᱭᱟᱜᱼᱟ᱾ ᱟᱨ ᱟᱵᱚᱣᱟᱜ ᱡᱤᱛ ᱠᱟᱱᱟ᱾ ᱪᱮᱫᱟᱜ ᱟᱞᱮ ᱞᱮ ᱞᱟᱹᱲᱦᱟᱹᱭᱱᱟ ᱥᱟᱱᱛᱟᱲ ᱫᱩᱢᱠᱟ ᱨᱮ, ᱚᱱᱟ ᱞᱮᱠᱟᱛᱮ ᱞᱮ ᱞᱟᱹᱲᱦᱟᱹᱭᱱᱟ ᱟᱨ ᱞᱮ ᱡᱤᱛᱟᱹᱣᱱᱟ᱾ ᱟᱫᱚ ᱤᱧ ᱫᱚ ᱚᱱᱟᱜᱤᱧ ᱢᱮᱱ ᱠᱮᱭᱟ, ᱱᱚᱰᱮᱱᱟᱜ ᱜᱨᱟᱢ ᱥᱚᱵᱷᱟ ᱵᱚᱱ ᱢᱚᱡᱽᱵᱩᱛᱟ, ᱟᱨ ᱜᱨᱟᱢ ᱥᱚᱵᱷᱟ ᱵᱚᱱ ᱢᱚᱡᱽᱵᱩᱛᱟ, ᱟᱨ 1 ᱤᱧᱪᱤ ᱦᱚᱸ ᱱᱚᱰᱮ ᱛᱤᱱᱟᱹᱜ ᱠᱚ ᱵᱮᱱᱟᱣ ᱠᱟᱫᱟ, ᱚᱱᱟ ᱠᱷᱚᱡ ᱛᱤᱦᱤᱧ ᱠᱷᱚᱡ ᱜᱨᱟᱢ ᱥᱚᱵᱷᱟ ᱨᱮᱵᱚᱱ ᱞᱟᱹᱭᱟ, ᱟᱨ ᱜᱨᱟᱢ ᱥᱚᱵᱷᱟ ᱨᱮ ᱯᱨᱚᱥᱛᱟᱵ ᱦᱩᱭᱩᱜᱼᱟ ᱡᱮ ᱱᱚᱰᱮ ᱱᱩᱠᱩ ᱡᱮᱱ ᱫᱷᱚᱨᱚᱢ ᱥᱮ ᱡᱟᱦᱟᱸᱭ ᱜᱮ ᱱᱚᱰᱮᱱᱟᱜ ᱡᱚᱢᱤᱱ ᱡᱮᱢᱚᱱ ᱵᱟᱠᱚ ᱦᱟᱛᱟᱣ ᱛᱤᱦᱤᱧ ᱠᱷᱚᱡ᱾ ᱟᱫᱚ ᱱᱚᱣᱟ ᱜᱮ ᱤᱧᱟᱹᱜ ᱯᱨᱚᱥᱛᱟᱵ ᱠᱟᱱᱟ᱾ ᱡᱚᱛᱚ ᱠᱚᱜᱮ ᱡᱚᱦᱟᱨ᱾